ᱥᱟᱹᱜᱩᱱ ᱫᱟᱨᱟᱢ ᱦᱮᱱᱟᱜᱼᱟ ᱟᱨ ᱢᱤᱫᱴᱮᱱ ᱥᱚᱲᱮ ᱵᱷᱤᱰᱤᱭᱳ ᱨᱮ᱾ ᱛᱟᱞᱤ ᱵᱨᱳ ᱟᱨ ᱟᱹᱫᱤᱢ ᱡᱩᱢᱤᱫ ᱭᱩᱴᱤᱭᱩᱵ ᱪᱮᱱᱮᱞ ᱛᱟᱞᱟᱨᱮ ᱟᱹᱰᱤ ᱡᱚᱵᱚᱨᱫᱚᱥᱛ ᱴᱟᱠᱠᱟᱨ ᱦᱩᱭ ᱠᱟᱱᱟ᱾ ᱟᱨ ᱢᱤᱫ ᱥᱮᱫ ᱦᱩᱭᱩᱜ ᱠᱟᱱᱟ ᱟᱹᱫᱤᱢ ᱡᱩᱢᱤᱫ, ᱡᱟᱦᱟᱸ ᱫᱚ ᱱᱤᱭᱩᱡᱽ ᱪᱮᱱᱮᱞ, ᱟᱨ ᱢᱤᱫ ᱥᱮᱫ ᱥᱟᱱᱛᱟᱲᱤ ᱵᱨᱳ ᱨᱳᱥᱴᱤᱝ ᱪᱮᱱᱮᱞ᱾ ᱵᱟᱱᱟᱨ ᱜᱮ ᱠᱤᱱᱛᱩ ᱟᱹᱠᱤᱱ ᱟᱹᱠᱤᱱᱟᱜ ᱡᱟᱭᱜᱟ ᱨᱮᱫᱚ ᱠᱤᱱ ᱥᱟᱹᱦᱤ ᱜᱮᱭᱟ᱾ ᱪᱤᱠᱟᱛᱮ ᱩᱱᱟᱹᱜ ᱡᱚᱵᱚᱨᱫᱚᱥᱛ ᱴᱟᱠᱠᱟᱨ ᱦᱩᱭ ᱠᱟᱱᱟ, ᱚᱱᱟ ᱜᱮ ᱵᱷᱤᱰᱤᱭᱳ ᱨᱮᱵᱚᱱ ᱧᱮᱞ ᱧᱟᱢᱟ᱾ ᱤᱧᱟᱹᱜ ᱢᱚᱛᱟᱢᱚᱛ ᱦᱚᱸᱧ ᱮᱢ ᱛᱟᱵᱚᱱᱟ, ᱟᱭᱟᱜ ᱢᱚᱛᱟᱢᱚᱛ ᱦᱚᱸ ᱢᱩᱪᱟᱹᱫ ᱨᱮ ᱠᱚᱢᱮᱱᱴ ᱵᱚᱠᱥ ᱨᱮᱯᱮ ᱮᱢᱟ ᱦᱟᱸᱜ᱾ ᱚᱱᱟ ᱞᱟᱹᱜᱤᱫ ᱛᱮ ᱟᱯᱮ ᱡᱚᱛᱚ ᱦᱚᱲ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱞᱟᱹᱠᱛᱤ ᱟᱯᱮᱭᱟ ᱠᱟᱱᱟ᱾ ᱟᱹᱫᱤᱢ ᱡᱩᱢᱤᱫ ᱯᱷᱮᱥᱵᱩᱠ ᱯᱮᱡᱽ ᱨᱮ ᱢᱤᱫᱴᱮᱱ ᱠᱚ ᱯᱳᱥᱴ ᱞᱮᱫᱟ ᱠᱚᱭᱮᱠ ᱫᱤᱱ ᱞᱟᱦᱟᱨᱮ᱾ ᱚᱱᱟ ᱧᱮᱞ ᱠᱟᱛᱮ ᱥᱟᱱᱛᱟᱞᱤ ᱵᱨᱳ ᱫᱚ ᱢᱤᱫᱴᱮᱱ ᱨᱳᱥᱴᱤᱝ ᱵᱷᱤᱰᱤᱭᱳᱭ ᱟᱯᱞᱳᱰ ᱠᱮᱫᱟ᱾ ᱟᱹᱰᱤ ᱡᱚᱵᱚᱨᱫᱚᱥᱛ ᱴᱟᱠᱠᱟᱨ ᱦᱩᱭ ᱠᱟᱱᱟ᱾ ᱟᱹᱫᱤᱢ ᱡᱩᱢᱤᱫ ᱫᱚ ᱪᱮᱥᱴᱟ ᱠᱟᱫᱟ ᱢᱤᱫᱴᱮᱱ ᱵᱷᱤᱰᱤᱭᱳ ᱥᱮ ᱟᱞᱵᱟᱢ ᱵᱷᱤᱰᱤᱭᱳ ᱠᱚ, ᱟᱞᱵᱟᱢ ᱵᱷᱤᱰᱤᱭᱳ ᱨᱮᱱᱟᱜ ᱯᱨᱳᱢᱳ ᱵᱷᱤᱰᱤᱭᱳ ᱠᱚ ᱟᱯᱞᱳᱰ ᱠᱟᱫᱟ ᱢᱤᱫᱴᱮᱱ ᱭᱩᱴᱤᱭᱩᱵ ᱪᱮᱱᱮᱞ ᱨᱮ᱾ ᱟᱫᱚ ᱚᱱᱟ ᱟᱯᱞᱳᱰ ᱠᱟᱛᱮ ᱯᱷᱮᱥᱵᱩᱠ ᱯᱮᱡᱽ ᱨᱮ ᱩᱱᱤ ᱚᱞ ᱠᱟᱫᱟ ᱡᱮ ᱦᱚᱸᱜᱼᱚᱭ ᱥᱟᱱᱛᱟᱲ ᱦᱚᱸᱜᱼᱚ ᱱᱚᱝᱠᱟᱱᱟᱜ ᱵᱷᱤᱰᱤᱭᱳ ᱠᱚ ᱵᱮᱱᱟᱣ ᱫᱟ, ᱟᱞᱵᱟᱢ ᱠᱚ ᱵᱮᱱᱟᱣ ᱫᱟ, ᱟᱨ ᱱᱤᱝᱠᱟᱛᱮ ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱡᱩᱵᱚ ᱥᱚᱢᱟᱡᱽ ᱦᱮᱱᱟᱜ ᱠᱚ, ᱡᱟᱦᱟᱸᱭ ᱭᱩᱛᱷ ᱠᱚ ᱦᱮᱱᱟᱜ ᱠᱚ, ᱡᱟᱦᱟᱸᱭ ᱭᱚᱝ ᱜᱤᱫᱽᱨᱟᱹ ᱠᱚ ᱦᱮᱱᱟᱜ ᱠᱚ, ᱡᱟᱦᱟᱸᱭ ᱱᱟᱣᱟ ᱱᱟᱣᱟ ᱠᱚ ᱦᱟᱨᱟ ᱨᱟᱠᱟᱵ ᱠᱟᱱ ᱠᱩᱲᱤ ᱠᱚᱲᱟ ᱠᱚ, ᱩᱱᱠᱩ ᱚᱱᱟ ᱠᱚ ᱧᱮᱞ ᱠᱟᱛᱮ ᱢᱟᱱᱮ ᱵᱟᱹᱲᱤᱡ ᱢᱚᱱᱳᱵᱷᱟᱵ ᱢᱚᱱ ᱨᱮ ᱡᱟᱜᱟᱣ ᱟᱠᱚ ᱠᱟᱱᱟ᱾ ᱟᱨ ᱟᱹᱫᱤᱢ ᱡᱩᱢᱤᱫᱟᱜ ᱢᱮᱱ ᱫᱚ ᱱᱤᱭᱟᱹ ᱜᱮ ᱡᱮ ᱡᱮᱦᱮᱛᱩ ᱯᱷᱤᱞᱢ ᱥᱮ ᱱᱤᱭᱟᱹ ᱟᱞᱵᱟᱢ ᱠᱚᱫᱚ ᱥᱮ ᱵᱷᱤᱰᱤᱭᱳ ᱠᱚᱫᱚ ᱮᱱᱴᱟᱨᱴᱮᱱᱢᱮᱱᱴ ᱥᱟᱶ ᱥᱟᱶᱛᱮ ᱡᱟᱛᱮ ᱟᱵᱚ ᱥᱚᱢᱟᱡᱽ ᱨᱮᱱᱟᱜ ᱠᱟᱛᱷᱟ ᱠᱚᱭ ᱛᱩᱞᱟᱹᱣ ᱨᱟᱠᱟᱵ ᱥᱮ ᱟᱵᱚ ᱥᱚᱢᱟᱡᱽ ᱪᱤᱠᱟᱛᱮ ᱞᱟᱦᱟ ᱥᱮᱫ ᱵᱚᱱ ᱞᱟᱦᱟ, ᱚᱱᱟ ᱠᱚᱭ ᱛᱩᱞᱟᱹᱣ ᱨᱟᱠᱟᱵ, ᱚᱱᱟᱜᱮ ᱢᱮᱱ ᱦᱚᱪᱚᱭ ᱪᱮᱥᱴᱟ ᱞᱮᱫᱟ᱾ ᱢᱮᱱᱠᱷᱟᱱ ᱛᱷᱚᱲᱟ ᱜᱟᱱᱮ ᱨᱚᱲ ᱵᱟᱹᱲᱛᱤ ᱟᱠᱟᱫᱟ᱾ ᱟᱨ ᱨᱳᱥᱴᱤᱝ ᱪᱮᱱᱮᱞ ᱢᱟᱯᱮ ᱵᱟᱲᱟᱭ ᱜᱮ, ᱚᱱᱟ ᱠᱚ ᱠᱟᱱ ᱛᱟᱠᱚ ᱜᱮᱭᱟ ᱥᱟᱵᱡᱮᱠᱴ, ᱚᱱᱟ ᱠᱚ ᱚᱠᱟ ᱠᱚᱨᱮ ᱠᱚ ᱧᱟᱢᱟ, ᱚᱱᱟ ᱫᱚ ᱥᱚᱵ ᱥᱚᱢᱚᱭ ᱩᱱᱠᱩ ᱫᱚ ᱛᱟᱲᱟᱜ ᱨᱮᱠᱚ ᱛᱟᱦᱮᱱᱟ᱾ ᱪᱮᱫ ᱠᱚ ᱧᱟᱢᱟ ᱥᱮ ᱮᱠᱫᱚᱢ ᱚᱱᱟ ᱨᱮᱱᱟᱜ ᱨᱳᱥᱴᱤᱝ ᱠᱚ ᱵᱷᱤᱰᱤᱭᱳ᱾ ᱠᱟᱨᱚᱱ ᱫᱚ ᱚᱱᱟ ᱛᱮᱜᱮ ᱩᱱᱠᱩᱣᱟᱜ ᱪᱮᱱᱮᱞ ᱪᱟᱞᱟᱜ ᱛᱟᱠᱚᱣᱟ᱾ ᱩᱱᱠᱩᱣᱟᱜ ᱪᱮᱱᱮᱞ ᱨᱮᱫᱚ ᱢᱮᱠᱥᱤᱢᱟᱢ ᱵᱷᱤᱰᱤᱭᱳ ᱜᱮ ᱠᱤᱱᱛᱩ ᱨᱳᱥᱴᱤᱝ ᱵᱷᱤᱰᱤᱭᱳ ᱛᱟᱦᱮᱱ ᱛᱟᱠᱚᱣᱟ᱾ ᱛᱚ ᱥᱟᱭᱤᱰ ᱵᱟᱭ ᱥᱟᱭᱤᱰ ᱠᱚᱢᱯᱟᱨᱤᱡᱚᱱ ᱵᱚᱱ ᱧᱮᱞ ᱠᱟᱜ ᱜᱮ, ᱥᱟᱱᱛᱟᱞᱤ ᱵᱨᱳ ᱪᱮᱫ ᱮ ᱢᱮᱱ ᱠᱟᱫᱟ ᱟᱨ ᱟᱹᱫᱤᱢ ᱡᱩᱢᱤᱫ ᱪᱮᱫ ᱮ ᱢᱮᱱ ᱠᱟᱫᱟ, ᱛᱩᱞᱟᱹ ᱡᱚᱠᱷᱟᱭᱟ ᱯᱮ ᱟᱯᱮ᱾ ᱢᱩᱪᱟᱹᱫ ᱨᱮ ᱦᱟᱸᱜ ᱤᱧᱟᱹᱜ ᱤᱧ ᱢᱚᱛᱟᱢᱚᱛ ᱤᱧ ᱮᱢ ᱛᱟᱵᱚᱱᱟ᱾ ᱢᱟ ᱛᱚᱵᱮ ᱫᱮᱞᱟ ᱵᱚᱱ ᱧᱮᱞ ᱠᱟᱜ ᱜᱮ ᱡᱮ ᱪᱮᱫ ᱮ ᱢᱮᱱ ᱞᱮᱫᱟ ᱟᱹᱫᱤᱢ ᱡᱩᱢᱤᱫ᱾ ᱥᱟᱱᱛᱟᱲ ᱵᱷᱤᱰᱤᱭᱳ ᱱᱚᱝᱠᱟ ᱟᱥᱞᱤᱞ ᱟᱥᱞᱤᱞ ᱦᱤᱡᱩᱜᱼᱟ, ᱡᱟᱦᱟᱸ ᱫᱚ ᱚᱲᱟᱜ ᱨᱮᱱ ᱦᱚᱲ ᱠᱚ ᱥᱟᱞᱟᱜ, ᱟᱭᱳ ᱵᱟᱵᱟ, ᱵᱚᱭᱦᱟ ᱢᱤᱥᱨᱟ ᱠᱚ ᱥᱟᱶ ᱫᱩᱯᱲᱩᱵ ᱠᱟᱛᱮ ᱵᱟᱝ ᱯᱮ ᱧᱮᱞ ᱫᱟᱲᱮᱭᱟᱜᱼᱟ᱾ ᱦᱳᱭ, ᱧᱮᱞ ᱠᱮᱫᱟ ᱯᱮ᱾ ᱟᱨ ᱱᱤᱭᱟᱹ ᱨᱮᱱᱟᱜ ᱛᱮᱞᱟ ᱞᱮᱠᱟᱛᱮ ᱪᱮᱫ ᱮ ᱢᱮᱱ ᱠᱟᱫᱟ ᱥᱟᱱᱛᱟᱞᱤ ᱵᱨᱳ, ᱚᱱᱟ ᱧᱮᱞ ᱛᱟᱵᱚᱱ ᱯᱮ᱾ ᱨᱳᱢᱟᱱᱴᱤᱠ ᱵᱷᱤᱰᱤᱭᱳ ᱫᱚ ᱚᱠᱚᱭ ᱚᱲᱟᱜ ᱦᱚᱲ ᱥᱟᱶ ᱫᱚ ᱧᱮᱞᱟ, ᱞᱟᱹᱭ ᱯᱮᱥᱮ? ᱭᱟ, ᱱᱚᱣᱟ ᱫᱚ ᱢᱤᱫᱴᱟᱝ ᱠᱚᱢᱚᱱ ᱥᱮᱱᱥ ᱠᱟᱛᱷᱟ ᱠᱟᱱᱟ᱾ ᱤᱱᱟᱹ ᱠᱚᱢᱚᱱ ᱥᱮᱱᱥ ᱦᱚᱸ ᱡᱩᱫᱤ ᱵᱟᱹᱱᱩᱜ ᱛᱟᱢᱟ, ᱚᱸᱰᱮ ᱫᱚ ᱚᱠᱚᱭ ᱪᱮᱫ ᱵᱟᱠᱚ ᱢᱮᱛᱟ ᱫᱟᱲᱟ ᱦᱟᱢᱟ᱾ ᱟᱨ ᱢᱤᱫᱴᱟᱝ ᱠᱟᱛᱷᱟ, ᱭᱟ, ᱟᱢ ᱫᱚ ᱚᱠᱚᱭ ᱵᱷᱮᱡᱟ ᱟᱠᱟᱫ ᱢᱮᱭᱟ ᱨᱳᱢᱟᱱᱴᱤᱠ ᱵᱷᱤᱰᱤᱭᱳ ᱧᱮᱧᱮᱞ ᱚᱲᱟᱜ ᱦᱚᱲ ᱥᱟᱶ? ᱥᱟᱱᱛᱟᱲᱤ ᱵᱷᱤᱰᱤᱭᱳ ᱟᱞᱵᱟᱢ ᱱᱚᱝᱠᱟ ᱥᱯᱤᱰ ᱱᱤᱛᱚᱜ ᱵᱮᱱᱟᱜ ᱠᱟᱱᱟ, ᱟᱨ ᱠᱤᱪᱷᱩ ᱫᱤᱱ ᱛᱟᱭᱚᱢ ᱵᱚ ᱧᱮᱞᱟ ᱵᱷᱳᱡᱽᱯᱩᱨᱤ ᱦᱚᱸ ᱛᱟᱭᱚᱢᱚᱜᱼᱟ᱾ ᱡᱚᱛᱚ ᱵᱚᱱ ᱧᱟᱢᱟ ᱠᱷᱟᱹᱞᱤ ᱠᱩᱲᱤᱭᱟᱜ ᱠᱚᱲᱟᱣᱟᱜ, ᱚᱠᱚᱭ ᱦᱟᱹᱱᱤ ᱯᱚᱴᱟᱣ ᱮ ᱠᱟᱱᱟ, ᱚᱠᱚᱭ ᱱᱟᱹᱭ ᱯᱚᱴᱟᱣ ᱮ ᱠᱟᱱᱟ, ᱚᱠᱟ ᱫᱚ ᱦᱟᱺᱰᱤ ᱵᱷᱟᱹᱴᱤ, ᱚᱠᱟ ᱫᱚ ᱯᱟᱹᱨᱣᱟᱹ ᱵᱷᱟᱹᱴᱤ᱾ ᱭᱟ ᱢᱟᱨᱠᱮᱴ ᱨᱮ ᱚᱠᱟ ᱪᱟᱹᱞᱩ ᱚᱱᱟ ᱜᱮᱠᱚ ᱵᱮᱱᱟᱣᱟ ᱥᱮ ᱯᱨᱚᱰᱭᱩᱥᱚᱨ ᱦᱚᱸ᱾ ᱭᱟ ᱴᱟᱠᱟ ᱠᱚ ᱤᱱᱵᱷᱮᱥᱴ ᱮᱫᱟ ᱟᱨ ᱟᱠᱚ ᱚᱠᱟ ᱞᱮᱠᱟᱛᱮ ᱵᱮᱱᱤᱯᱷᱤᱴ ᱠᱚ ᱧᱟᱢᱟ ᱚᱱᱟ ᱠᱚ ᱪᱮᱥᱴᱟᱭᱟ ᱥᱮ᱾ ᱠᱟᱛᱷᱟ ᱫᱚ ᱠᱤᱱᱛᱩ ᱡᱚᱛᱷᱟᱛ ᱜᱮᱭᱟ᱾ ᱥᱟᱱᱛᱟᱞᱤ ᱵᱨᱳ ᱠᱤᱱᱛᱩ ᱟᱹᱰᱤ ᱵᱟᱹᱲᱤᱡ ᱫᱚ ᱵᱟᱭ ᱢᱮᱱ ᱠᱟᱫᱟ, ᱴᱷᱤᱠ ᱜᱮᱭ ᱢᱮᱱ ᱠᱟᱫᱟ᱾ ᱦᱚᱸᱜᱼᱚᱭ ᱡᱮ ᱴᱟᱠᱠᱟᱨ ᱪᱟᱞᱟᱜ ᱠᱟᱱ, ᱱᱤᱭᱟᱹ ᱴᱟᱠᱠᱟᱨ ᱫᱚ ᱪᱮᱫ ᱠᱟᱨᱚᱱ ᱛᱮ, ᱚᱱᱟᱜᱮ ᱞᱟᱦᱟ ᱵᱚᱱ ᱵᱟᱲᱟᱭ ᱠᱟᱜ ᱜᱮ᱾ ᱚᱱᱟ ᱫᱚ ᱦᱩᱭᱩᱜ ᱠᱟᱱᱟ ᱢᱤᱫᱴᱮᱱ ᱟᱞᱵᱟᱢ ᱵᱷᱤᱰᱤᱭᱳ ᱠᱚ ᱵᱮᱱᱟᱣ ᱠᱟᱫᱟ, ᱚᱱᱟ ᱨᱮᱱᱟᱜ ᱯᱨᱳᱢᱳ ᱵᱷᱤᱰᱤᱭᱳ ᱢᱤᱫᱴᱮᱱ ᱪᱮᱱᱮᱞ ᱨᱮᱠᱚ ᱟᱯᱞᱳᱰ ᱠᱟᱫᱟ᱾ ᱟᱫᱚ ᱚᱱᱟ ᱵᱷᱤᱰᱤᱭᱳ ᱢᱟᱲᱟᱝ ᱨᱮᱵᱚᱱ ᱧᱮᱞ ᱠᱟᱜ ᱜᱮ᱾ ᱦᱚᱸᱜᱼᱚ ᱱᱤᱭᱟᱹᱴᱟᱜ ᱵᱷᱤᱰᱤᱭᱳ ᱠᱟᱨᱚᱱ ᱛᱮ ᱩᱱᱠᱤᱱ ᱫᱚ ᱴᱟᱠᱠᱟᱨ ᱞᱟᱜᱟᱣ ᱠᱟᱱ ᱛᱟᱹᱠᱤᱱᱟ᱾ ᱥᱮᱛᱟᱜ ᱛᱮᱜᱮ ᱱᱟᱢ ᱜᱮᱧ ᱩᱭᱦᱟᱹᱨ ᱢᱮᱭᱟ, ᱡᱟᱹᱯᱤᱫ ᱠᱩᱠᱢᱩ ᱠᱚᱨᱮᱧ ᱧᱟᱢ ᱢᱮᱭᱟ᱾ ᱥᱮᱛᱟᱜ ᱛᱮᱜᱮ ᱱᱟᱢ ᱜᱮᱧ ᱩᱭᱦᱟᱹᱨ ᱢᱮᱭᱟ, ᱡᱟᱹᱯᱤᱫ ᱠᱩᱠᱢᱩ ᱠᱚᱨᱮᱧ ᱧᱟᱢ ᱢᱮᱭᱟ᱾ ᱪᱮᱫ ᱛᱮ ᱢᱟᱥᱮ ᱜᱟᱛᱮᱢ ᱪᱮᱠᱟ ᱠᱤᱫᱤᱧᱟ, ᱟᱢᱟᱜ ᱠᱟᱛᱷᱟ ᱜᱮ ᱢᱚᱱᱮ ᱨᱮ ᱛᱟᱠᱮᱨᱚᱜ ᱠᱟᱱᱟ᱾ ᱪᱮᱫ ᱛᱮ ᱢᱟᱥᱮ ᱜᱟᱛᱮᱢ ᱪᱮᱠᱟ ᱠᱤᱫᱤᱧᱟ, ᱟᱢᱟᱜ ᱠᱟᱛᱷᱟ ᱜᱮ ᱢᱚᱱᱮ ᱨᱮ ᱛᱟᱠᱮᱨᱚᱜ ᱠᱟᱱᱟ᱾ ᱥᱮᱛᱟᱜ ᱛᱮᱜᱮ ᱱᱟᱢ ᱜᱮᱧ ᱩᱭᱦᱟᱹᱨ ᱢᱮ᱾ ᱛᱚ ᱧᱮᱞ ᱠᱮᱫᱟ ᱯᱮ ᱜᱟᱛᱮ ᱠᱚ, ᱡᱮᱦᱮᱛᱩ ᱚᱱᱟᱴᱟᱜ ᱟᱞᱵᱟᱢ ᱫᱚ ᱨᱳᱢᱟᱱᱴᱤᱠ ᱟᱞᱵᱟᱢ ᱠᱟᱱᱟ, ᱨᱳᱢᱟᱱᱴᱤᱠ ᱠᱩᱲᱤ ᱠᱚᱲᱟ ᱥᱤᱱ ᱛᱟᱦᱮᱱᱟ, ᱨᱳᱢᱟᱱᱴᱤᱠ ᱵᱷᱤᱰᱤᱭᱳ ᱨᱮᱫᱚ ᱠᱤᱱᱛᱩ ᱚᱱᱟ ᱠᱚᱫᱚ ᱛᱟᱦᱮᱱ ᱜᱮᱭᱟ᱾ ᱟᱫᱚ ᱚᱱᱟᱜᱮ ᱛᱩᱞᱟᱹᱣ ᱨᱟᱠᱟᱵ ᱠᱟᱛᱮ ᱟᱹᱫᱤᱢ ᱡᱩᱢᱤᱫ ᱪᱮᱱᱮᱞ ᱫᱚᱭ ᱢᱮᱱ ᱠᱟᱫᱟ ᱡᱮ ᱱᱤᱭᱟᱹ ᱫᱚ ᱚᱥᱞᱤᱞ ᱢᱤᱫᱴᱮᱡ ᱵᱷᱤᱰᱤᱭᱳ ᱠᱟᱱᱟ, ᱱᱤᱭᱟᱹ ᱵᱷᱤᱰᱤᱭᱳ ᱫᱚ ᱥᱚᱢᱟᱡᱽ ᱛᱟᱞᱟᱨᱮ ᱥᱮ ᱜᱚᱜᱚ ᱵᱟᱵᱟ ᱵᱚᱭᱦᱟ ᱢᱤᱥᱤ ᱛᱟᱞᱟᱨᱮ ᱵᱟᱢ ᱧᱮᱞ ᱫᱟᱲᱮᱭᱟᱜᱼᱟ᱾ ᱢᱮᱱᱠᱷᱟᱱ ᱥᱟᱱᱛᱟᱞᱤ ᱵᱨᱳ ᱫᱚ ᱚᱸᱰᱮ ᱫᱚᱭ ᱢᱮᱱ ᱠᱟᱫᱟ ᱡᱮ ᱱᱚᱝᱠᱟᱱᱟᱜ ᱵᱷᱤᱰᱤᱭᱳ ᱫᱚ ᱪᱮᱫᱟᱜ ᱜᱚᱜᱚ ᱵᱟᱵᱟ ᱥᱟᱢᱟᱝ ᱨᱮᱫᱚ, ᱵᱚᱭᱦᱟ ᱢᱤᱥᱤ ᱥᱟᱢᱟᱝ ᱨᱮᱫᱚᱢ ᱧᱮᱞᱟ? ᱠᱤᱱᱛᱩ ᱵᱟᱱᱟ ᱦᱚᱲ ᱜᱮ ᱟᱹᱠᱤᱱ ᱟᱹᱠᱤᱱᱟᱜ ᱡᱟᱭᱜᱟ ᱨᱮᱫᱚᱠᱤᱱ ᱡᱚᱛᱷᱟᱛ ᱜᱮᱭᱟ᱾ ᱤᱧ ᱫᱚ ᱱᱚᱰᱮ ᱚᱠᱚᱭ ᱜᱮ ᱵᱟᱹᱧ ᱠᱟᱹᱴᱤᱡᱮᱫ ᱠᱤᱱᱟ, ᱚᱠᱚᱭ ᱜᱮ ᱵᱟᱹᱧ ᱞᱟᱹᱴᱩᱭᱮᱫ ᱠᱤᱱᱟ᱾ ᱱᱤᱭᱩᱡᱽ ᱪᱮᱱᱮᱞ ᱦᱚᱸ ᱟᱭᱟᱜ ᱠᱚᱨᱛᱚᱵᱵᱚ ᱠᱟᱱ ᱛᱟᱭᱟ ᱡᱮ ᱡᱟᱦᱟᱱᱟᱜ ᱵᱩᱜᱤ ᱵᱟᱹᱲᱤᱡ ᱡᱟᱦᱟᱱᱟᱜ ᱜᱮ ᱧᱮᱞ, ᱚᱱᱟᱜᱮ ᱥᱟᱵ ᱨᱟᱠᱟᱵᱟ᱾ ᱟᱨ ᱨᱳᱥᱴᱤᱝ ᱪᱮᱱᱮᱞ ᱢᱟ ᱚᱱᱟ ᱜᱮ ᱛᱟᱭ ᱠᱟᱹᱢᱤ, ᱡᱟᱦᱟᱸ ᱨᱮᱜᱮ ᱵᱷᱩᱞ ᱱᱟ ᱵᱷᱩᱞ ᱜᱮ ᱥᱟᱵ ᱨᱟᱠᱟᱵᱟ᱾ ᱚᱱᱟ ᱟᱨ ᱢᱤᱫᱴᱮᱡ ᱠᱟᱛᱷᱟ ᱡᱮ ᱟᱵᱚ ᱵᱚᱱ ᱵᱟᱲᱟᱭ ᱜᱮᱭᱟ, ᱟᱵᱚ ᱥᱟᱱᱛᱟᱲ ᱯᱷᱤᱞᱢ ᱤᱱᱰᱟᱥᱴᱨᱤ ᱥᱮ ᱟᱞᱵᱟᱢ ᱤᱱᱰᱟᱥᱴᱨᱤ ᱫᱚ ᱟᱹᱰᱤ ᱞᱟᱛᱟᱨ ᱜᱮᱭᱟ ᱮᱴᱟᱜ ᱠᱚ ᱤᱱᱰᱟᱥᱴᱨᱤ ᱠᱷᱚᱡ ᱫᱚ᱾ ᱟᱹᱰᱤ ᱞᱟᱛᱟᱨ ᱜᱮᱭᱟ ᱢᱟᱱ ᱵᱚᱞᱛᱮ ᱫᱚ ᱩᱱᱟᱹᱜ ᱵᱟᱝ ᱰᱮᱵᱷᱞᱚᱯᱟ, ᱜᱟᱱ ᱤᱱᱯᱷᱨᱟᱥᱴᱨᱟᱠᱪᱟᱨ ᱵᱟᱹᱱᱩᱜ ᱠᱟᱫᱟ, ᱥᱮ ᱩᱱᱟᱹᱜ ᱜᱟᱱ ᱯᱨᱚᱰᱭᱩᱥᱟᱨ, ᱩᱱᱟᱹᱜ ᱞᱟᱹᱴᱩ ᱞᱟᱹᱴᱩ ᱯᱨᱚᱰᱭᱩᱥᱟᱨ ᱵᱟᱹᱱᱩᱜ ᱠᱚᱣᱟ ᱡᱮ ᱚᱱᱟᱨᱮ ᱴᱟᱠᱟ ᱠᱚ ᱤᱱᱵᱷᱮᱥᱴᱟ᱾ ᱡᱟᱜᱮ ᱯᱨᱚᱰᱭᱩᱥᱟᱨ ᱠᱷᱚᱱ ᱠᱚ ᱩᱱᱠᱩ ᱱᱤᱡᱮᱨ ᱱᱤᱡᱮᱨ ᱚᱲᱟᱜ ᱠᱷᱚᱡ ᱴᱟᱠᱟ ᱮᱢ ᱠᱟᱛᱮ ᱡᱟᱦᱟᱱᱟᱜ ᱵᱷᱤᱰᱤᱭᱳ ᱠᱚ ᱢᱮᱠᱤᱝ ᱫᱟ ᱥᱮ ᱠᱚ ᱵᱮᱱᱟᱣ ᱫᱟ, ᱯᱷᱤᱞᱢ ᱠᱚᱠᱚ ᱵᱮᱱᱟᱣ ᱠᱟᱫᱟ ᱱᱤᱭᱟᱹ ᱞᱟᱦᱟᱨᱮ᱾ ᱠᱤᱱᱛᱩ ᱱᱤᱭᱟᱹ ᱠᱚᱭᱮᱠ ᱵᱚᱪᱷᱚᱨ ᱠᱷᱚᱡ ᱡᱮ ᱠᱳᱨᱳᱱᱟ ᱦᱮᱡ ᱠᱟᱱᱟ, ᱯᱮ ᱧᱮᱞ ᱫᱟ ᱱᱤᱛ ᱦᱟᱹᱵᱤᱡ ᱛᱮ ᱠᱳᱱᱳ ᱯᱷᱤᱞᱢ ᱤᱱᱰᱟᱥᱴᱨᱤ ᱨᱮ ᱯᱷᱤᱞᱢ ᱜᱮ ᱵᱟᱠᱚ ᱵᱮᱱᱟᱣ ᱫᱟᱲᱮ ᱠᱟᱫᱟ, ᱠᱟᱨᱚᱱ ᱟᱵᱚ ᱯᱷᱤᱞᱢ ᱤᱱᱰᱟᱥᱴᱨᱤ ᱫᱚ ᱚᱱᱠᱟ ᱫᱚ ᱥᱮᱨᱚᱠᱚᱢ ᱫᱚ ᱰᱮᱵᱷᱞᱚᱯ ᱵᱟᱹᱱᱩᱜᱼᱟ᱾ ᱩᱱᱟᱹᱜ ᱴᱟᱠᱟ ᱯᱚᱭᱥᱟ ᱵᱟᱹᱱᱩᱜ ᱛᱟᱠᱚᱣᱟ ᱯᱨᱚᱰᱭᱩᱥᱟᱨ ᱠᱚᱣᱟᱜ᱾ ᱛᱚ ᱟᱭᱢᱟ ᱟᱨᱴᱤᱥᱴ ᱞᱟᱜᱟᱜᱼᱟ ᱢᱤᱫᱴᱮᱱ ᱯᱷᱤᱞᱢ ᱵᱮᱱᱟᱣ ᱠᱚᱨᱛᱮ ᱜᱮᱞᱮ᱾ ᱟᱨ ᱟᱞᱵᱟᱢ ᱫᱚ ᱪᱮᱠᱟᱛᱮ ᱥᱚᱨᱴᱠᱟᱴ ᱛᱮ ᱦᱩᱭᱩᱜ ᱠᱟᱱᱟ, ᱟᱞᱵᱟᱢ ᱫᱚ ᱠᱚᱢ ᱡᱚᱱᱟᱛᱮ, ᱠᱚᱭᱮᱠ ᱡᱚᱱ ᱛᱮᱠᱚ ᱵᱮᱱᱟᱣ ᱮᱫᱟ, ᱢᱟᱱᱮ ᱠᱤᱪᱷᱩ ᱥᱟᱢᱛᱷᱤᱝ ᱦᱚᱲ ᱛᱮ ᱢᱟᱱᱮ ᱵᱮᱱᱟᱣ ᱫᱟᱲᱮᱭᱟᱜᱼᱟ ᱟᱞᱵᱟᱢ ᱠᱚᱫᱚ, ᱵᱷᱤᱰᱤᱭᱳ ᱠᱚᱫᱚ᱾ ᱢᱮᱱᱠᱷᱟᱱ ᱚᱱᱟ ᱨᱮᱦᱚᱸ ᱵᱷᱟᱜᱮ ᱠᱷᱟᱹᱴᱱᱤ ᱦᱮᱱᱟᱜ ᱟᱠᱟᱫᱟ, ᱢᱤᱫ ᱫᱤᱱ ᱨᱮᱫᱚ ᱵᱟᱝ ᱵᱮᱱᱟᱣᱟ᱾ ᱟᱜᱮ ᱞᱤᱨᱤᱠᱥ ᱚᱞ ᱦᱩᱭᱩᱜ ᱛᱟᱢᱟ, ᱚᱱᱟᱨᱮ ᱥᱩᱨᱟᱜ ᱦᱩᱭᱩᱜ ᱛᱟᱢᱟ, ᱛᱟᱨᱯᱚᱨ ᱚᱱᱟ ᱢᱤᱣᱡᱤᱠ ᱵᱮᱱᱟᱣ ᱦᱩᱭᱩᱜ ᱛᱟᱢᱟ, ᱵᱤᱴ ᱦᱮᱱᱟᱜ ᱛᱟᱢᱟ, ᱢᱮᱞᱳᱰᱤ, ᱦᱟᱱᱟ ᱴᱷᱤᱠ ᱦᱮᱱᱟ ᱛᱷᱮᱱᱟ ᱟᱭᱢᱟ ᱠᱤᱪᱷᱩ ᱢᱮᱱᱟᱜ ᱟᱠᱟᱫᱟ᱾ ᱢᱤᱣᱡᱤᱠ ᱨᱮᱠᱚᱨᱰᱤᱝ ᱪᱟᱞᱟᱣᱮᱱ, ᱢᱤᱣᱡᱤᱠ ᱨᱮᱱᱟᱜ ᱯᱟᱨᱴ ᱪᱟᱞᱟᱣᱮᱱ, ᱟᱵᱟᱨ ᱵᱷᱤᱰᱤᱭᱳ ᱥᱩᱴ ᱢᱮ, ᱚᱱᱟ ᱮᱰᱤᱴ ᱢᱮ, ᱵᱷᱟᱜᱮ ᱜᱮ ᱡᱷᱟᱢᱮᱞᱟ ᱢᱮᱱᱟᱜ ᱟᱠᱟᱫᱟ᱾ ᱵᱷᱚᱵᱤᱥᱥᱚᱛ ᱨᱮ ᱱᱤᱭᱟᱹ ᱠᱚᱨᱳᱱᱟ ᱡᱩᱫᱤ ᱫᱟᱹᱲ ᱞᱮᱠᱷᱟᱡ ᱵᱟᱝ, ᱛᱟᱦᱚᱞᱮ ᱱᱩᱠᱩ ᱠᱚ ᱦᱟᱸᱜ ᱞᱟᱥᱴ ᱨᱮ ᱢᱤᱫᱴᱮᱡ ᱯᱷᱤᱞᱢ ᱠᱚ ᱵᱮᱱᱟᱣ ᱫᱟᱲᱮᱭᱟᱜᱼᱟ᱾ ᱥᱩᱛᱚᱨᱟᱝ ᱩᱱᱠᱩ ᱟᱵᱚ ᱤᱱᱠᱟᱨᱮᱡᱽ ᱫᱚᱨᱠᱟᱨ ᱠᱟᱱᱟ, ᱢᱳᱴᱤᱵᱷᱮᱴ ᱫᱚᱨᱠᱟᱨ ᱠᱟᱱ ᱛᱟᱵᱚᱱᱟ ᱟᱵᱚ ᱡᱚᱛᱚ ᱦᱚᱲ ᱜᱮ᱾ ᱩᱱᱠᱩ ᱟᱵᱟᱨ ᱟᱵᱚ ᱡᱩᱫᱤ ᱛᱟᱭᱚᱢ ᱥᱮᱫ ᱵᱚᱱ ᱚᱨ ᱠᱚᱣᱟ, ᱛᱟᱦᱚᱞᱮ ᱫᱚ ᱪᱤᱠᱟᱹ ᱛᱮᱠᱚ ᱞᱟᱦᱟ ᱫᱟᱲᱮᱭᱟᱜᱼᱟ ᱟᱵᱚᱣᱟᱜ ᱥᱟᱱᱛᱟᱲ ᱤᱱᱰᱟᱥᱴᱨᱤ? ᱡᱮᱢᱚᱱ ᱮᱴᱟᱜ ᱮᱴᱟᱜ ᱤᱱᱰᱟᱥᱴᱨᱤ, ᱦᱤᱱᱫᱤ ᱵᱟᱝᱞᱟ ᱯᱮ ᱧᱮᱞᱟ, ᱚᱱᱟ ᱠᱚ ᱤᱱᱰᱟᱥᱴᱨᱤ ᱟᱭᱢᱟ ᱟᱭᱢᱟ ᱠᱳᱴᱤ ᱠᱳᱴᱤ ᱴᱟᱠᱟ ᱤᱱᱵᱷᱮᱥᱴ ᱠᱟᱛᱮ, ᱴᱟᱠᱟ 200 ᱠᱳᱴᱤ ᱴᱟᱠᱟ, 500 ᱠᱳᱴᱤ ᱫᱷᱟᱹᱵᱤᱡ ᱴᱟᱠᱟ ᱤᱱᱵᱷᱮᱥᱴ ᱠᱟᱛᱮ ᱯᱷᱤᱞᱢ ᱠᱚ ᱵᱮᱱᱟᱣ ᱮᱫᱟ᱾ ᱠᱤᱱᱛᱩ ᱟᱵᱚᱣᱟᱜ ᱫᱚ ᱩᱱᱟᱹᱜ ᱤᱭᱟᱹ ᱵᱚᱱᱟ, ᱵᱟᱠᱚ ᱤᱱᱵᱷᱮᱥᱴ ᱫᱟᱲᱮᱭᱟᱜ ᱠᱟᱱᱟ ᱩᱱᱟᱹᱜ᱾ ᱠᱟᱨᱚᱱ ᱫᱚ ᱚᱱᱠᱟ ᱵᱟᱵᱚᱱ ᱞᱟᱦᱟ ᱦᱚᱪᱚ ᱠᱟᱛᱮ ᱪᱮᱠᱟ ᱦᱩᱭᱩᱜᱼᱟ? ᱟᱨ ᱱᱤᱭᱟᱹ ᱫᱚ ᱡᱮᱦᱮᱛᱩ ᱤᱭᱩᱴᱤᱭᱩᱵ ᱢᱟᱫᱽᱫᱷᱚᱢ ᱤᱭᱟᱹ ᱠᱚ ᱵᱮᱱᱟᱣ ᱫᱟ ᱱᱩᱠᱩ ᱫᱚ, ᱤᱭᱩᱴᱤᱭᱩᱵ ᱨᱮ ᱪᱮᱠᱟ ᱵᱷᱤᱭᱩᱥ ᱦᱤᱡᱩᱜᱼᱟ, ᱱᱚᱝᱠᱟ ᱯᱚᱭᱥᱟ ᱠᱚ ᱧᱟᱢᱟ᱾ ᱮᱵᱟᱨ ᱡᱩᱫᱤ ᱩᱱᱠᱩ ᱠᱚ ᱤᱱᱵᱷᱮᱥᱴ ᱠᱟᱫᱟ, ᱚᱱᱟ ᱨᱮ ᱦᱚᱭᱛᱳ 50-60 ᱦᱟᱡᱟᱨ ᱴᱟᱠᱟ ᱡᱩᱫᱤ ᱤᱱᱵᱷᱮᱥᱴ ᱠᱟᱛᱮ ᱢᱤᱫᱴᱮᱡ ᱤᱭᱟᱹ ᱟᱞᱵᱟᱢ ᱵᱷᱤᱰᱤᱭᱳ ᱠᱚ ᱵᱮᱱᱟᱣ ᱫᱟ, ᱛᱟᱦᱚᱞᱮ ᱚᱸᱰᱮ ᱵᱩᱡᱷᱟᱹᱣ ᱯᱮ, ᱡᱩᱫᱤ ᱵᱷᱤᱭᱩᱥ ᱜᱮ ᱡᱩᱫᱤ ᱵᱟᱭ ᱧᱟᱢ ᱞᱮᱠᱷᱟᱡ ᱩᱱᱤ, ᱛᱟᱦᱚᱞᱮ ᱪᱤᱠᱟᱹᱛᱮ ᱩᱱᱟᱹᱜ ᱜᱟᱱ ᱴᱟᱠᱟ, ᱡᱟᱦᱟᱸᱭᱟᱜ ᱯᱨᱚᱰᱭᱩᱥᱟᱨ ᱦᱮᱱᱟᱭ ᱠᱟᱫᱮᱭᱟ, ᱩᱱᱤ ᱪᱤᱠᱟᱹᱛᱮ ᱩᱱᱟᱹᱜ ᱜᱟᱱ ᱯᱚᱭᱥᱟᱭ ᱨᱟᱠᱟᱵ ᱛᱮ ᱩᱱᱠᱩ ᱟᱨᱴᱤᱥᱴ ᱮ ᱮᱢᱟ ᱠᱚᱣᱟ, ᱡᱟᱦᱟᱸᱭ ᱟᱨᱴᱤᱥᱴ ᱮ ᱠᱟᱹᱢᱤ ᱦᱚᱪᱚᱭᱮᱫ ᱠᱚᱣᱟ, ᱡᱟᱦᱟᱸᱭ ᱵᱷᱤᱰᱤᱭᱳ ᱮᱰᱤᱴᱤᱝ ᱦᱚᱪᱚᱭᱮᱫ ᱠᱚᱣᱟ, ᱡᱟᱦᱟᱸᱭ ᱠᱮᱢᱮᱨᱟᱢᱮᱱ ᱢᱮᱱᱟᱜ ᱠᱚᱣᱟ, ᱚᱱᱟ ᱛᱚ ᱟᱭᱢᱟ ᱦᱚᱲ ᱦᱮᱱᱟᱜ ᱠᱚᱣᱟ ᱚᱱᱟ ᱯᱤᱪᱷᱚᱱ ᱨᱮ᱾ ᱢᱤᱫᱴᱮᱡ ᱵᱷᱤᱰᱤᱭᱳ ᱵᱚᱱ ᱧᱮᱞ ᱠᱟᱱ, ᱵᱟᱨ ᱦᱚᱲ ᱠᱷᱟᱹᱞᱤ, ᱢᱤᱫᱴᱮᱱ ᱠᱩᱲᱤ ᱟᱨ ᱢᱤᱫᱴᱮᱱ ᱠᱚᱲᱟ ᱠᱷᱟᱹᱞᱤ ᱠᱤᱱ ᱚᱵᱷᱤᱱᱚᱭ ᱫᱟ, ᱩᱱᱠᱤᱱ ᱠᱤᱱ ᱥᱮᱨᱮᱧ ᱫᱟ, ᱢᱮᱱᱠᱷᱟᱱ ᱚᱱᱟ ᱛᱟᱭᱚᱢ ᱨᱮ ᱡᱮ ᱟᱭᱢᱟ ᱦᱚᱲᱟᱜ ᱠᱷᱟᱹᱴᱱᱤ ᱦᱮᱱᱟᱜ ᱠᱟᱜ, ᱚᱱᱟ ᱫᱚ ᱵᱟᱵᱚᱱ ᱧᱮᱞ ᱧᱟᱢᱟ, ᱦᱮᱸ ᱥᱮ ᱵᱟᱝ? ᱚᱱᱮ ᱚᱱᱠᱟ ᱜᱮ ᱮᱵᱟᱨ ᱩᱱᱠᱩ ᱦᱚᱲ ᱡᱮᱠᱚ ᱠᱟᱹᱢᱤᱭᱮᱫ ᱠᱟᱱ ᱚᱱᱟ ᱯᱤᱪᱷᱚᱱ ᱨᱮ, ᱦᱚᱲ ᱛᱚ ᱯᱚᱭᱥᱟ ᱮᱢᱟ ᱠᱚ ᱞᱟᱜᱟᱜᱼᱟ᱾ ᱚᱱᱟ ᱫᱚ ᱚᱠᱟ ᱠᱷᱚᱡ ᱠᱚ ᱮᱢᱟ ᱠᱚᱣᱟ? ᱩᱱᱤ ᱯᱨᱚᱰᱭᱩᱥᱟᱨ ᱫᱚ ᱠᱷᱟᱹᱞᱤ ᱟᱭᱟᱜ ᱚᱲᱟᱜ ᱠᱷᱚᱡ ᱮᱢᱟ ᱠᱚ ᱠᱷᱟᱡ ᱫᱚ ᱛᱟᱦᱚᱞᱮ ᱩᱱᱤ ᱢᱟ ᱯᱷᱚᱠᱤᱨ ᱪᱟᱵᱟᱜ᱾ ᱟᱵᱟᱨ ᱱᱤᱭᱟᱹ ᱥᱤᱱᱮᱢᱟ ᱠᱚᱨᱮᱱᱟᱜ ᱦᱚᱸ ᱟᱭᱢᱟ ᱨᱚᱠᱚᱢ ᱵᱷᱤᱰᱤᱭᱳ ᱠᱤᱱᱛᱩ ᱦᱮᱱᱟᱜ ᱠᱟᱫᱟ᱾ ᱡᱩᱫᱤ ᱵᱚᱱ ᱧᱮᱞ ᱞᱮᱠᱷᱟᱡ, ᱰᱨᱟᱢᱟ ᱦᱮᱱᱟᱜ ᱠᱟᱫᱟ, ᱮᱠᱥᱚᱱ ᱦᱮᱱᱟᱜ ᱠᱟᱫᱟ, ᱛᱷᱨᱤᱞᱟᱨ ᱦᱮᱱᱟᱜ ᱠᱟᱫᱟ, ᱨᱳᱢᱟᱱᱴᱤᱠ ᱦᱮᱱᱟᱜ ᱠᱟᱫᱟ, ᱚᱱᱟ ᱠᱚ ᱟᱭᱢᱟ ᱨᱚᱠᱚᱢ ᱵᱷᱟᱜᱽ ᱦᱮᱱᱟᱜ ᱠᱟᱫᱟ᱾ ᱮᱵᱟᱨ ᱢᱟ ᱮᱱᱠᱷᱟᱱ ᱪᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱠᱷᱟᱱ ᱱᱤᱭᱟᱹ ᱵᱷᱤᱰᱤᱭᱳ ᱚᱵᱚᱥᱥᱳᱭ ᱞᱟᱭᱤᱠ ᱯᱮ, ᱟᱨ ᱪᱮᱱᱮᱞ ᱫᱚ ᱚᱵᱚᱥᱥᱳᱭ ᱥᱟᱵᱥᱠᱨᱟᱭᱤᱵ ᱠᱟᱛᱮ ᱱᱳᱴᱤᱯᱷᱤᱠᱮᱥᱚᱱ ᱮᱢᱟᱹᱧ ᱛᱟᱵᱚᱱ ᱯᱮ᱾ ᱢᱟ ᱮᱱᱠᱷᱟᱱ ᱢᱚᱡᱽ ᱜᱮ ᱛᱟᱦᱮᱱ ᱯᱮ, ᱱᱟᱯᱟᱭ ᱜᱮ ᱛᱟᱦᱮᱱ ᱯᱮ᱾ ᱴᱟᱴᱟ, ᱵᱟᱭ ᱵᱟᱭ᱾